ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱟᱹᱧ ᱜᱟᱛᱮ ᱠᱚ ᱵᱷᱟᱜᱮ ᱢᱮᱱᱟᱜ ᱯᱮᱭᱟ, ᱛᱚ ᱤᱧ ᱦᱚᱸ ᱵᱷᱟᱜᱮ ᱜᱮ ᱢᱮᱱᱟᱹᱧᱟ᱾ ᱜᱟᱛᱮ ᱠᱚ, ᱢᱤᱫᱴᱟᱝ ᱦᱚᱲ ᱥᱟᱞᱟᱜ ᱟᱨ ᱢᱤᱫᱴᱟᱝ ᱦᱚᱲ ᱨᱮᱭᱟᱜ ᱰᱤᱯᱷᱟᱨᱮᱱᱥ ᱫᱚ ᱟᱹᱰᱤ ᱨᱚᱠᱚᱢ ᱛᱮ ᱢᱮᱱᱟᱜᱼᱟ, ᱠᱤᱱᱛᱩ ᱢᱟᱹᱱᱢᱤ ᱴᱷᱮᱱ ᱢᱤᱫᱴᱟᱝ ᱠᱚᱢᱚᱱ ᱢᱤᱫᱴᱟᱝ ᱡᱤᱱᱤᱥ ᱢᱮᱱᱟᱜᱼᱟ, ᱚᱱᱟ ᱫᱚᱠᱚ ᱞᱟᱹᱭᱟ ᱡᱮᱱᱟᱨᱮᱞ ᱢᱮᱱᱴᱟᱞ ᱮᱵᱤᱞᱤᱴᱤ᱾ ᱟᱹᱰᱤ ᱜᱟᱱ ᱦᱚᱲ ᱴᱷᱮᱡ ᱜᱮ ᱛᱟᱦᱮᱱᱟ᱾ ᱛᱚ ᱢᱤᱫᱴᱟᱝ ᱦᱚᱲ ᱟᱨ ᱢᱤᱫᱴᱟᱝ ᱦᱚᱲ ᱴᱷᱮᱡ ᱠᱷᱚᱱ ᱰᱤᱯᱷᱟᱨᱮᱱᱥᱚᱜᱼᱟ ᱱᱚᱣᱟ ᱜᱮ ᱡᱮ ᱯᱷᱳᱠᱟᱥ ᱯᱚᱭᱮᱱᱴ, ᱮᱴᱮᱱᱥᱟᱱ ᱡᱟᱦᱟᱸᱭᱟᱜ ᱡᱟᱹᱥᱛᱤ ᱛᱟᱦᱮᱱᱟ ᱩᱱᱤᱭᱟᱜ ᱥᱟᱠᱥᱮᱥ ᱡᱟᱹᱥᱛᱤ ᱦᱩᱭᱩᱜᱼᱟ, ᱡᱟᱦᱟᱸᱭᱟᱜ ᱠᱚᱢ ᱛᱟᱦᱮᱱᱟ ᱩᱱᱤᱭᱟᱜ ᱥᱟᱠᱥᱮᱥ ᱨᱮᱴ ᱩᱱᱟᱹᱜ ᱜᱮ ᱠᱚᱢ ᱦᱩᱭᱩᱜ ᱛᱟᱭᱟ᱾ ᱚᱱᱟ ᱠᱷᱟᱹᱛᱤᱨ ᱢᱟᱹᱱᱢᱤ ᱡᱤᱵᱚᱱ ᱨᱮ ᱟᱢ ᱡᱟᱦᱟᱱᱟᱜ ᱜᱮ ᱠᱚᱨᱟᱣ ᱥᱟᱱᱟ ᱢᱮᱭᱟ ᱥᱮ, ᱟᱢᱟᱜ ᱯᱷᱳᱠᱟᱥ ᱯᱚᱭᱮᱱᱴ ᱴᱟᱜ ᱴᱷᱤᱠ ᱫᱚᱦᱚ ᱦᱩᱭᱩᱜ ᱛᱟᱢᱟ᱾ ᱡᱟᱦᱟᱸᱭᱟᱜ ᱯᱷᱳᱠᱟᱥ ᱯᱚᱭᱮᱱᱴ ᱴᱷᱤᱠ ᱛᱟᱦᱮᱱ ᱛᱟᱭᱟ, ᱡᱟᱦᱟᱸᱭᱟᱜ ᱮᱴᱮᱱᱥᱟᱱ ᱴᱷᱤᱠ ᱛᱟᱦᱮᱱ ᱛᱟᱭᱟ, ᱩᱱᱤᱜᱮ ᱠᱤᱱᱛᱩ ᱮᱪᱤᱵᱷᱢᱮᱱᱴ ᱨᱮᱭᱟᱜ ᱢᱟᱱᱮ ᱯᱟᱨᱥᱮᱱᱴᱮᱡᱽ ᱴᱟᱜ ᱪᱮᱛᱟᱱ ᱥᱮᱫ ᱨᱟᱠᱟᱵ ᱛᱟᱭᱟ᱾ ᱱᱚᱝᱠᱟ ᱦᱚᱸ ᱧᱮᱞ ᱦᱩᱭ ᱠᱟᱱᱟ, ᱟᱵᱚ ᱵᱚᱱ ᱞᱟᱹᱭᱟ ᱡᱮ ᱢᱤᱫᱴᱟᱝ ᱜᱤᱫᱽᱨᱟᱹᱣᱟᱜ ᱵᱩᱫᱽᱫᱷᱤ ᱯᱨᱚᱪᱩᱨ, ᱵᱩᱫᱽᱫᱷᱤ ᱫᱚ ᱢᱤᱫᱴᱟᱝ ᱢᱮᱱᱟᱜᱼᱟ ᱴᱷᱤᱠ ᱜᱮᱭᱟ, ᱫᱷᱟᱨᱚᱱ ᱠᱷᱚᱢᱚᱛᱟ, ᱚᱱᱟ ᱠᱷᱚᱡ ᱦᱚᱸ ᱢᱟᱨᱟᱝ ᱤᱢᱯᱚᱨᱴᱮᱱᱴ ᱦᱩᱭᱩᱜ ᱠᱟᱱᱟ ᱟᱡᱟᱜ ᱮᱴᱮᱱᱥᱟᱱ ᱟᱨ ᱯᱷᱳᱠᱟᱥ ᱯᱚᱭᱮᱱᱴ᱾ ᱚᱠᱚᱭᱟᱜ ᱛᱤᱱᱟᱹᱜ ᱯᱷᱳᱠᱟᱥ ᱯᱚᱭᱮᱱᱴ ᱦᱩᱭᱩᱜᱼᱟ, ᱩᱱᱤᱭᱟᱜ ᱥᱟᱠᱥᱮᱥ ᱩᱱᱟᱹᱜ ᱰᱷᱮᱨ ᱦᱩᱭᱩᱜᱼᱟ᱾ ᱚᱱᱟ ᱠᱷᱟᱹᱛᱤᱨ ᱟᱵᱚᱨᱮᱱ ᱥᱴᱩᱰᱮᱱᱴ ᱠᱚ ᱞᱟᱹᱭ ᱟᱵᱚᱱᱟᱹᱧ ᱡᱮ ᱮᱴᱞᱤᱥᱴ ᱯᱟᱲᱦᱟᱣ ᱢᱟᱲᱟᱝ ᱨᱮ ᱡᱩᱫᱤ ᱟᱵᱚ 1 ᱢᱤᱱᱤᱴ ᱜᱟᱱ ᱦᱚᱸ ᱡᱩᱫᱤ ᱵᱚᱱ ᱫᱷᱮᱭᱟᱱᱟ, ᱢᱚᱱᱮᱴᱟᱜ ᱢᱤᱫ ᱡᱟᱭᱜᱟ ᱨᱮ ᱥᱛᱷᱤᱨ ᱵᱚᱱ ᱫᱚᱦᱚᱭᱟ, ᱛᱟᱦᱚᱞᱮ ᱟᱵᱚ ᱯᱟᱲᱦᱟᱣᱴᱟᱜ ᱵᱷᱟᱜᱮ ᱦᱩᱭᱩᱜ ᱛᱟᱵᱚᱱᱟ᱾ ᱵᱟᱝᱠᱷᱟᱡ ᱡᱟᱦᱟᱱᱟᱜ ᱡᱤᱱᱤᱥ ᱠᱚᱨᱟᱣ ᱢᱟᱲᱟᱝ ᱨᱮᱜᱮ ᱡᱩᱫᱤ ᱯᱷᱩᱞ ᱯᱷᱳᱠᱟᱥ ᱯᱚᱭᱮᱱᱴ, ᱵᱟᱝᱠᱷᱟᱡ ᱠᱷᱩᱵ ᱮᱴᱮᱱᱥᱟᱱ ᱚᱱᱟ ᱡᱤᱱᱤᱥ ᱨᱮᱵᱚᱱ ᱮᱢᱟ, ᱛᱟᱦᱚᱞᱮ ᱧᱮᱞᱟᱵᱚᱱ ᱦᱚᱭᱛᱳ ᱚᱱᱟ ᱡᱤᱱᱤᱥᱴᱟ ᱟᱹᱰᱤ ᱞᱚᱜᱚᱱ ᱵᱚᱱ ᱞᱟᱨᱱ ᱫᱟᱲᱮᱭᱟᱜ ᱠᱟᱱᱟ ᱥᱮ ᱟᱹᱰᱤ ᱞᱚᱜᱚᱱ ᱵᱚᱱ ᱥᱮᱬᱟ ᱫᱟᱲᱮᱭᱟᱜ ᱠᱟᱱᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱤᱱᱴᱟᱨᱮᱥᱴᱤᱝ ᱢᱳᱴᱤᱵᱷᱮᱥᱚᱱ ᱠᱟᱛᱷᱟ ᱵᱟᱝᱠᱷᱟᱡ ᱦᱤᱭᱩᱢᱮᱱ ᱞᱟᱭᱤᱯᱷ ᱨᱤᱞᱮᱴᱮᱰ ᱦᱮᱵᱤᱴ ᱟᱸᱡᱚᱢ ᱞᱟᱹᱜᱤᱫ ᱥᱮ ᱧᱮᱞ ᱞᱟᱹᱜᱤᱫ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾